ᱵᱟᱯᱨᱮ, ᱛᱮᱦᱮᱧ ᱫᱚ ᱟᱫᱚ ᱢᱟᱲᱟᱝ ᱥᱮᱱ ᱫᱚ ᱵᱟᱹᱧ ᱢᱟᱲᱟᱝ ᱫᱟᱲᱮᱭᱟᱜᱼᱟ᱾ ᱦᱟᱯᱮ, ᱱᱚᱜᱼᱚ ᱱᱚᱣᱟ ᱫᱚᱠᱟᱱ ᱚᱲᱟᱜ ᱨᱮᱜᱮ, ᱠᱟᱨᱞᱟ ᱠᱚᱢᱟ ᱫᱚᱠᱟᱱ ᱚᱲᱟᱜ ᱨᱮᱜᱮᱧ ᱜᱩᱲᱫᱟᱹᱣ ᱦᱟᱛᱟᱲ᱾ ᱤᱱᱟᱹ ᱛᱟᱭᱚᱢ ᱠᱟᱹᱴᱤᱡ ᱵᱮᱥᱤᱧ ᱵᱩᱡᱷᱟᱹᱣ ᱠᱷᱟᱱ ᱵᱷᱟᱸᱰᱟᱱ ᱚᱲᱟᱜ ᱫᱚᱧ ᱥᱮᱱᱚᱜᱼᱟ᱾ ᱵᱷᱟᱸᱰᱟᱱ ᱚᱲᱟᱜ ᱨᱮ ᱟᱹᱰᱤᱜᱟᱱ ᱠᱟᱹᱢᱤ ᱢᱮᱱᱟᱜᱼᱟ᱾ ᱨᱩᱸᱰᱟᱹ ᱟᱨ ᱨᱟᱸᱰᱟ ᱛᱮᱦᱮᱧ, ᱢᱟᱱᱮ, ᱪᱮᱫ ᱤᱧ ᱞᱟᱹᱭᱟ, ᱟᱹᱰᱤᱜᱟᱱ ᱫᱟᱭᱤᱛᱛᱚ ᱟᱞᱮᱭᱟᱜ ᱢᱮᱱᱟᱜᱼᱟ, ᱟᱞᱮ ᱫᱟᱭᱤᱛᱛᱚ ᱠᱚ ᱮᱢ ᱠᱟᱜ ᱞᱮᱭᱟ᱾ ᱢᱟᱱᱮ, ᱢᱤᱫ ᱫᱷᱟᱣ ᱨᱮ ᱢᱤᱫ ᱨᱚᱠᱚᱢ ᱠᱚ ᱫᱚᱦᱚ ᱠᱟᱜ ᱞᱮᱭᱟ, ᱪᱷᱮᱸᱰᱟ, ᱨᱩᱸᱰᱟᱹ, ᱜᱮᱸᱰᱟ, ᱱᱚᱜᱼᱚᱭ ᱱᱚᱝᱠᱟᱱ ᱠᱚ ᱡᱷᱚᱛᱚ ᱦᱚᱲ ᱟᱞᱮ ᱦᱟᱺᱰᱤ ᱜᱚᱜ ᱫᱟᱭᱤᱛᱛᱚ ᱨᱮ ᱢᱮᱱᱟᱜ ᱞᱮᱭᱟ᱾ ᱠᱟᱹᱴᱤᱡ ᱵᱮᱥᱤᱧ ᱵᱩᱡᱷᱟᱹᱣ ᱞᱮᱱᱠᱷᱟᱱ ᱦᱟᱺᱰᱤ ᱜᱚᱜ ᱤᱧ ᱥᱮᱱᱚᱜᱼᱟ᱾ ᱮ ᱵᱟᱹᱵᱩ ᱪᱷᱮᱸᱰᱟ᱾ ᱦᱮᱸ? ᱚᱠᱚᱭ? ᱚᱠᱚᱭ ᱠᱟᱱᱟ ᱯᱮ? ᱚᱠᱚᱭ? ᱮᱛᱮᱱᱟ, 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 ᱦᱟᱭ ᱨᱮ, ᱦᱟᱭ ᱨᱮ᱾ ᱮᱭᱟᱢ ᱵᱩᱞ ᱪᱟᱵᱟ ᱟᱠᱟᱱᱟ ᱥᱮ ᱪᱮᱫ? ᱳ, ᱦᱚᱯᱚᱱ ᱟᱭᱳ᱾ ᱦᱚᱯᱚᱱ ᱟᱭᱳ, ᱡᱚᱦᱟᱨ ᱜᱮ, ᱦᱚᱯᱚᱱ ᱟᱭᱳ, ᱡᱚᱦᱟᱨ ᱜᱮ᱾ ᱡᱚᱦᱟᱨ, ᱤᱧᱮᱢ ᱡᱚᱦᱟᱨᱟᱹᱧ ᱠᱟᱱᱟ ᱵᱟᱝ? ᱦᱮᱸ? ᱪᱮᱫ ᱪᱤᱠᱟᱹᱭᱮᱱᱟ ᱦᱚᱯᱚᱱ ᱟᱭᱳ? ᱪᱮᱫ ᱪᱤᱠᱟᱹᱭᱮᱱᱟ? ᱦᱮᱛᱮᱭᱟ, ᱦᱮᱸ᱾ ᱟᱯᱮ ᱢᱟ ᱦᱟᱺᱰᱤ ᱫᱟᱭᱤᱛᱛᱚᱧ ᱮᱢ ᱟᱠᱟᱫ ᱯᱮ ᱫᱚ᱾ ᱚ, ᱦᱟᱺᱰᱤ ᱟᱹᱜᱩ ᱦᱩᱭ ᱛᱚ᱾ ᱟᱫᱚ? ᱩᱠᱩᱨ, ᱱᱤᱛ ᱫᱷᱟᱹᱨᱤᱡ ᱛᱮ ᱦᱟᱺᱰᱤ ᱢᱟ ᱟᱹᱣᱨᱤ ᱥᱮᱴᱮᱨᱟᱜ ᱛᱤᱧᱟ᱾ ᱦᱮᱛᱮᱭᱟ, ᱪᱮᱫ ᱠᱷᱟᱹᱛᱤᱨ ᱯᱮ ᱱᱚᱝᱠᱟᱧ ᱠᱟᱱᱟ ᱢᱟᱥᱮ ᱵᱷᱟᱸᱰᱟᱱ ᱞᱮᱠᱟᱱ ᱫᱤᱱ ᱨᱮᱫᱚ? ᱟᱨ ᱦᱚᱯᱚᱱ ᱟᱭᱳ, ᱦᱮᱸ᱾ ᱱᱤᱛ ᱫᱷᱟᱹᱨᱤᱡ ᱢᱤᱫ ᱴᱩᱠᱩᱡ ᱜᱟᱱ ᱦᱚᱸ ᱵᱟᱝ ᱥᱮᱴᱮᱨ ᱟᱠᱟᱱᱟ᱾ ᱤᱧ ᱜᱮ ᱜᱚᱜ ᱫᱟᱭᱤᱛᱛᱚ ᱢᱟᱧ ᱦᱟᱛᱟᱣ ᱟᱠᱟᱫ ᱫᱚ᱾ ᱟᱨ ᱯᱟᱪᱮᱛᱟ, ᱚᱱᱟ ᱛᱮᱜᱮ ᱵᱟᱹᱧ ᱯᱟᱱᱛᱮ ᱢᱮ, ᱟᱢ ᱱᱚᱰᱮ ᱵᱩᱞ ᱟᱛᱮᱢ ᱜᱩᱲᱫᱟᱹᱣ ᱟᱠᱟᱱᱟ᱾ ᱨᱩᱸᱰᱟᱹᱢ ᱧᱮᱞ ᱠᱟᱫᱮᱭᱟ, ᱨᱩᱸᱰᱟᱹ? ᱤᱧ ᱫᱚ ᱪᱤᱠᱟᱹᱧ ᱧᱮᱞᱮᱭᱟ? ᱟᱹᱵᱤᱱ ᱵᱤᱱ ᱡᱚᱴᱟᱜᱼᱟ, ᱟᱹᱵᱤᱱ ᱵᱤᱱ ᱧᱮᱞᱮᱭᱟ᱾ ᱴᱷᱤᱠ ᱜᱮᱭᱟ, ᱨᱩᱸᱰᱟᱹᱧ ᱯᱟᱱᱛᱮ ᱧᱚᱜ ᱞᱮᱜᱮ, ᱦᱮᱸ? ᱦᱮᱸ᱾ ᱟᱫᱚᱧ ᱜᱚᱜ ᱟᱹᱜᱩᱭ, ᱡᱷᱚᱛᱚᱧ ᱜᱚᱜ ᱟᱹᱜᱩᱭ᱾ ᱡᱚᱛᱚ? ᱴᱚᱞᱟ ᱨᱮᱱᱟᱜ ᱡᱷᱚᱛᱚᱧ ᱜᱚᱜ ᱟᱹᱜᱩᱭ᱾ ᱡᱚᱛᱚ ᱢᱟᱢ ᱜᱚᱜ ᱟᱹᱜᱩᱭᱟ, ᱢᱮᱱᱠᱷᱟᱱ ᱱᱤᱛ ᱵᱟᱢ ᱜᱩᱲᱫᱟᱹᱣ ᱟᱠᱟᱱ ᱫᱚ, ᱟᱢᱮᱢ ᱜᱚᱜ ᱫᱟᱲᱮᱭᱟᱜᱼᱟ? ᱱᱚᱜᱼᱚᱭ ᱮᱵᱷᱮᱱ ᱠᱤᱫᱤᱧᱟ᱾ ᱦᱮᱸ᱾ ᱱᱚᱜᱼᱚᱭ ᱤᱧ ᱥᱮᱱ ᱮᱱᱟ᱾ ᱟᱪᱪᱷᱟ᱾ ᱱᱚᱜᱼᱚᱭ ᱤᱧ ᱦᱮᱡ᱾ ᱩᱠᱩᱨᱮᱢ ᱦᱮᱡ ᱮᱱᱟ? ᱵᱟᱝ, ᱵᱟᱹᱧ ᱦᱮᱡ ᱠᱟᱱᱟ, ᱥᱮᱱᱚᱜ ᱠᱟᱹᱱᱟᱹᱧ᱾ ᱟᱨ ᱞᱚᱜᱚᱱᱚᱜ ᱢᱮ ᱛᱚ᱾ ᱦᱮᱸ᱾ ᱤᱧᱟᱹᱜ ᱚᱲᱟᱜ ᱨᱮ ᱫᱷᱤᱱᱟᱹ ᱛᱮ ᱦᱟᱺᱰᱤ ᱡᱚᱠᱷᱚᱱ ᱛᱟᱦᱮᱸ ᱠᱚᱜ ᱢᱟ᱾ ᱴᱷᱤᱠ ᱜᱮᱭᱟ, ᱴᱷᱤᱠ᱾ ᱞᱚᱜᱚᱱᱚᱜ ᱢᱮ᱾ ᱴᱷᱤᱠ ᱜᱮᱭᱟ, ᱦᱚᱯᱚᱱ, ᱤᱧ ᱥᱮᱱᱚᱜ ᱠᱟᱱᱟ ᱱᱤᱛ᱾ ᱮ ᱵᱟᱹᱵᱩ, ᱵᱟᱹᱵᱩ᱾ ᱤᱧ, ᱩᱱᱤ ᱥᱮᱛᱟ ᱫᱚ ᱤᱧ ᱧᱮᱞᱛᱮ ᱵᱚᱛᱚᱨᱚᱜ ᱠᱟᱱᱟᱭ ᱥᱮ ᱟᱡ ᱧᱮᱞᱛᱮ ᱤᱧᱤᱧ ᱵᱚᱛᱚᱨᱚᱜ ᱠᱟᱱᱟ᱾ ᱟᱢ ᱧᱮᱞᱛᱮ? ᱤᱧ ᱧᱮᱞᱛᱮ ᱵᱟ᱾ ᱵᱟᱹᱧ ᱴᱷᱤᱠᱟᱹ ᱫᱟᱲᱮᱭᱟᱜ ᱠᱟᱱᱟ, ᱵᱚᱛᱚᱨ ᱮᱱᱟᱭ, ᱵᱚᱛᱚᱨᱟᱹᱧ ᱠᱟᱱᱟ᱾ ᱟᱪᱪᱷᱟ ᱵᱟᱹᱵᱩ, ᱨᱩᱸᱰᱟᱹᱢ ᱧᱮᱞ ᱠᱟᱫᱮᱭᱟ, ᱨᱩᱸᱰᱟᱹ? ᱨᱩᱸᱰᱟᱹ ᱢᱟ ᱟᱢ ᱜᱮ ᱯᱟᱱᱛᱮ ᱵᱟᱲᱟᱭ᱾ ᱨᱩᱸᱰᱟᱹ, ᱨᱩᱸᱰᱟᱹ ᱫᱚ ᱤᱧ ᱜᱮ ᱯᱟᱱᱛᱮᱧ? ᱥᱟᱹᱨᱤ? ᱤᱥ᱾ ᱨᱩᱸᱰᱟᱹ ᱫᱚ ᱤᱧᱮ ᱯᱟᱱᱛᱮᱧ ᱠᱟᱱᱟ᱾ ᱟᱪᱪᱷᱟ, ᱟᱪᱪᱷᱟ, ᱨᱩᱸᱰᱟᱹ ᱫᱚ ᱤᱧ ᱜᱮ ᱯᱟᱱᱛᱮᱧ᱾ ᱩᱱᱤ ᱥᱮᱛᱟ ᱦᱚᱸ ᱤᱧ ᱜᱮ ᱯᱟᱱᱛᱮᱧ ᱠᱟᱱᱟ᱾ ᱵᱟᱭ ᱴᱷᱤᱠᱟᱹ ᱜᱚᱫ ᱠᱟᱹᱫᱤᱧᱟ, ᱠᱷᱟᱹᱞᱤ ᱤᱧ ᱧᱮᱞᱛᱮ ᱠᱷᱟᱹᱞᱤ ᱵᱷᱚᱠᱨᱟᱜ᱾ ᱴᱷᱤᱠ ᱜᱮᱭᱟ, ᱴᱷᱤᱠ ᱜᱮᱭᱟ᱾ ᱮ ᱵᱟᱯᱨᱮ, ᱱᱚᱸᱰᱮ ᱠᱷᱚᱡ ᱫᱚ ᱟᱫᱚ ᱵᱟᱹᱧ ᱢᱟᱲᱟᱝ ᱫᱟᱲᱮᱭᱟᱜᱼᱟ᱾ ᱦᱟᱯᱮ, ᱦᱚᱯᱚᱱ ᱟᱭᱳ ᱫᱚ ᱱᱚᱸᱰᱮ ᱠᱷᱚᱡ ᱜᱤᱧ ᱦᱚᱦᱚᱣᱟᱭ ᱜᱮ᱾ ᱮ, ᱦᱚᱯᱚᱱ ᱟᱭᱳ, ᱦᱚᱯᱚᱱ ᱟᱭᱳ, ᱦᱚᱯᱚᱱ ᱟᱭᱳ, ᱫᱮᱥᱮ ᱚᱰᱚᱠ ᱦᱮᱡ ᱞᱮᱱ ᱢᱮ, ᱠᱟᱹᱴᱤᱡ ᱨᱚᱯᱚᱲ ᱢᱮᱱᱟᱜᱼᱟ᱾ ᱦᱮᱡ ᱞᱮᱱ, ᱦᱚᱯᱚᱱ, ᱦᱮᱡ ᱞᱮᱱ, ᱦᱮᱡ᱾ ᱦᱚᱯᱚᱱ ᱟᱭᱳ, ᱨᱩᱸᱰᱟᱹᱢ ᱧᱮᱞ ᱠᱟᱫᱟ, ᱨᱩᱸᱰᱟᱹ? ᱨᱩᱸᱰᱟᱹ? ᱦᱮᱸ? ᱟᱢ ᱪᱷᱮᱸᱰᱟ ᱫᱚ ᱪᱮᱫ ᱤᱧ ᱞᱟᱹᱭᱟ ᱢᱟᱥᱮ? ᱨᱩᱸᱰᱟᱹ ᱦᱮᱡ ᱞᱮᱱᱟ, ᱢᱮᱛᱟᱹᱧ ᱠᱟᱱᱟ ᱪᱷᱮᱸᱰᱟᱭ ᱚᱠᱟᱭᱮᱱᱟ? ᱟᱪᱪᱷᱟ᱾ ᱟᱢᱮᱢ ᱦᱮᱡ ᱮᱱᱟ, ᱟᱢᱮᱢ ᱢᱮᱛᱟᱹᱧ ᱠᱟᱱᱟ ᱨᱩᱸᱰᱟᱹᱭ ᱚᱠᱟᱭᱮᱱᱟ? ᱤᱧ ᱫᱚ ᱪᱤᱠᱟᱹᱧ ᱜᱩᱯᱤ ᱵᱟᱲᱟᱭᱮᱫ ᱯᱮᱭᱟ? ᱵᱟᱝᱟ, ᱟᱨ ᱱᱤᱛ ᱫᱷᱟᱹᱨᱤᱡ ᱦᱟᱺᱰᱤ ᱡᱮ ᱟᱹᱣᱨᱤ ᱥᱮᱴᱮᱨᱟᱹᱧᱟ, ᱚᱱᱟ ᱚᱠᱚᱭ ᱵᱩᱡᱷᱟᱹᱣ ᱛᱤᱧᱟ, ᱦᱮᱸ? ᱡᱟᱦᱟᱱᱟᱜ ᱜᱮᱢ ᱞᱟᱹᱭ ᱠᱮᱫ, ᱦᱟᱯᱮ, ᱯᱮᱲᱟ ᱠᱚᱠᱚ ᱦᱤᱡᱩᱜ ᱠᱟᱱ ᱛᱤᱧ ᱫᱚ᱾ ᱦᱟᱯᱮ, ᱪᱮᱫᱟᱜ ᱯᱮ ᱱᱚᱝᱠᱟᱧ ᱨᱩᱸᱰᱟᱹ ᱮᱱᱟᱝ ᱠᱷᱚᱱᱤᱧ ᱯᱟᱱᱛᱮ ᱠᱟᱱᱟ, ᱦᱮᱸ? ᱧᱟᱢ ᱜᱮ ᱵᱟᱹᱧ ᱧᱟᱢ᱾ ᱦᱳᱭ, ᱯᱟᱯᱟ ᱛᱮ ᱨᱮᱜᱮ ᱛᱟᱦᱮᱱ ᱯᱮ ᱟᱯᱮ ᱫᱚ᱾ ᱦᱟᱺᱰᱤ ᱫᱚ ᱟᱞᱚᱯᱮ ᱟᱹᱜᱩᱣᱟᱹᱧᱟ᱾ ᱟᱪᱪᱷᱟ, ᱴᱷᱤᱠ ᱜᱮᱭᱟ, ᱴᱷᱤᱠ ᱜᱮᱭᱟ, ᱧᱮᱞ ᱪᱮᱫ ᱠᱷᱟᱹᱛᱤᱨ ᱫᱟᱭᱤᱛᱛᱚ ᱠᱚ ᱮᱢ ᱠᱟᱜ ᱯᱮᱭᱟ ᱢᱚᱬᱮ ᱦᱚᱲ? ᱦᱮᱸ? ᱦᱮᱸ, ᱥᱮᱱᱚᱜ᱾ ᱥᱮᱱᱚᱜ ᱠᱟᱹᱱᱟᱹᱧ᱾ ᱪᱟᱞᱟᱜ ᱢᱮ ᱞᱚᱜᱚᱱ᱾ ᱦᱮᱸ, ᱥᱮᱱᱚᱜ᱾ ᱫᱷᱤᱱᱟᱹ ᱛᱮ ᱞᱚᱜᱚᱱ ᱞᱚᱜᱚᱱ ᱦᱟᱺᱰᱤ ᱟᱹᱜᱩᱣᱟᱹᱧ ᱯᱮ, ᱪᱟᱞᱟᱜ ᱯᱮ᱾ No, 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 no. Oh no! ᱮ ᱪᱷᱮᱰᱟ! ᱚᱠᱟᱛᱮ? ᱚᱠᱟᱛᱮ? ᱦᱮᱸ? ᱦᱮᱸ? ᱪᱮᱫ ᱱᱚᱣᱟ ᱫᱚ ᱪᱮᱫ ᱮᱢ ᱦᱟᱹᱨᱮᱜᱼᱟ? ᱪᱮᱫ ᱱᱚᱣᱟ? ᱦᱳᱭ᱾ ᱮ ᱦᱚᱯᱚᱱ ᱟᱭᱳ, ᱦᱮᱸ᱾ ᱦᱟᱱᱮ ᱨᱟᱥᱟᱢ ᱦᱤᱨᱤᱡ ᱪᱟᱵᱟ ᱦᱚᱪᱚ ᱠᱮᱫᱟ ᱨᱟᱥᱟ᱾ ᱮ, ᱪᱮᱫ ᱠᱟᱱᱟ ᱞᱟᱹᱭ ᱢᱮ? ᱩᱱᱠᱩ ᱛᱟᱠᱚ ᱚᱲᱟᱜ ᱤᱧ ᱪᱟᱞᱟᱣ ᱞᱮᱱᱟ᱾ ᱦᱮᱸ᱾ ᱩᱱᱠᱩ ᱴᱷᱮᱱ ᱠᱷᱚᱱᱟᱜ ᱦᱟᱺᱰᱤ ᱟᱹᱜᱩ ᱠᱟᱛᱷᱟ᱾ ᱦᱮᱸ᱾ ᱩᱱᱠᱩ ᱠᱚ ᱞᱟᱹᱭᱟᱫᱤᱧᱟ, ᱤᱫᱤ ᱠᱮᱜᱼᱟ, ᱪᱷᱮᱸᱰᱟ ᱤᱫᱤ ᱠᱮᱜᱼᱟ ᱢᱮᱱᱛᱮ᱾ ᱞᱟᱹᱭ ᱠᱮᱜᱼᱟ ᱠᱚ ᱪᱷᱟᱸᱰᱟ ᱤᱫᱤ ᱠᱮᱜᱼᱟ᱾ ᱦᱳᱭ᱾ ᱦᱮᱸ? ᱟᱫᱚ ᱦᱮᱱᱟᱝ ᱨᱮ ᱪᱮᱛᱟᱢ ᱟᱹᱜᱩ ᱟᱠᱟᱜᱼᱟ ᱦᱟᱺᱰᱤ ᱢᱟ᱾ ᱟᱪᱪᱷᱟ᱾ ᱚᱲᱟᱜ ᱢᱟ ᱛᱚ ᱵᱟᱢ ᱥᱮᱴᱮᱨ ᱠᱟᱣᱫᱤᱧᱟ᱾ ᱚᱦᱚ, ᱚᱱᱟ ᱠᱟᱛᱷᱟ ᱵᱟ᱾ ᱦᱳᱭ᱾ ᱟᱨ ᱱᱚᱣᱟ ᱫᱚ ᱪᱮᱫ? ᱦᱮᱸ? ᱱᱚᱣᱟ ᱪᱮᱫ? ᱱᱚᱣᱟ ᱪᱮᱫ ᱠᱟᱱᱟ ᱵᱟ? ᱟᱹᱰᱤ ᱥᱤᱵᱤᱞ ᱜᱮ ᱥᱚ ᱠᱟᱱ ᱫᱚ᱾ ᱦᱮᱸ, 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 ᱱᱟ, ᱦᱟᱭ ᱨᱮ, ᱦᱟᱭ ᱨᱮ, ᱦᱟᱭ ᱨᱮ᱾ ᱮ ᱪᱷᱟᱸᱰᱟ, ᱱᱚᱣᱟ ᱫᱚ ᱪᱮᱫ ᱮᱢ ᱪᱤᱠᱟᱹ ᱠᱮᱜᱼᱟ? ᱦᱟᱭ ᱨᱮ, ᱦᱟᱭ ᱨᱮ᱾ ᱢᱟᱥᱮ ᱯᱮᱲᱟ ᱢᱟᱧ ᱫᱩᱲᱩᱵ ᱦᱚᱴᱚ ᱟᱠᱟᱫ ᱠᱚᱫᱚ ᱚᱲᱟᱜ ᱨᱮ, ᱦᱟᱺᱰᱤᱧ ᱵᱚᱰᱚᱡ ᱟᱠᱚ ᱠᱷᱟᱹᱛᱤᱨ᱾ ᱟᱢ ᱜᱮ ᱤᱫᱤ ᱵᱟᱠᱷᱨᱟᱧ ᱛᱟᱺᱜᱤ ᱞᱮᱫ ᱢᱮ ᱛᱟᱦᱮᱸᱫ᱾ ᱠᱟᱛᱷᱟ ᱟᱸᱡᱚᱢ ᱢᱮ ᱦᱚᱯᱚᱱ ᱟᱭᱳ, ᱠᱟᱛᱷᱟ ᱟᱸᱡᱚᱢ ᱢᱮ᱾ ᱨᱟᱜ ᱛᱮᱫᱚ ᱪᱮᱫ ᱦᱚᱸ ᱵᱟᱝ ᱜᱟᱱᱚᱜᱼᱟ᱾ ᱠᱟᱛᱷᱟ ᱟᱸᱡᱚᱢ ᱢᱮ ᱦᱚᱯᱚᱱ ᱟᱭᱳ᱾ ᱪᱮᱫ ᱤᱧ ᱟᱸᱡᱚᱢ ᱛᱟᱢᱟ ᱭᱟ? ᱦᱮᱸ? ᱵᱩᱞ ᱵᱷᱩᱛᱩᱣᱟᱹ ᱡᱚᱠᱷᱟᱜ ᱫᱚ? ᱦᱮᱸ? ᱪᱮᱫ ᱤᱧ ᱟᱸᱡᱚᱢ ᱛᱟᱢᱟ? ᱠᱷᱟᱹᱞᱤ ᱟᱢ ᱢᱚᱬᱮ ᱦᱚᱲ ᱫᱟᱭᱤᱛᱛᱚ ᱠᱚ ᱮᱢ ᱜᱤᱰᱤᱭᱟᱫ ᱯᱮᱭᱟ, ᱚᱠᱚᱭᱟᱜ ᱫᱮᱠᱷᱟ ᱥᱟᱠᱠᱷᱟᱛ ᱵᱟᱹᱱᱩᱜᱼᱟ᱾ ᱥᱮ ᱦᱟᱺᱰᱤ ᱴᱩᱠᱩᱡ ᱦᱚᱸ ᱤᱧᱟᱹᱜ ᱚᱲᱟᱜ ᱨᱮ ᱵᱟᱹᱱᱩᱜᱼᱟ᱾ ᱦᱮᱸ, ᱠᱟᱛᱷᱟ ᱟᱸᱡᱚᱢ ᱢᱮ, ᱤᱧ ᱪᱮᱫ ᱤᱧ ᱞᱟᱹᱭᱮᱜᱼᱟ? ᱪᱮᱫ? ᱮᱠᱪᱩᱭᱮᱞᱤ ᱠᱟᱛᱷᱟ ᱫᱚ ᱦᱩᱭᱩᱜ ᱠᱟᱱᱟ, ᱪᱮᱫ ᱠᱟᱛᱷᱟ? ᱩᱱᱤ ᱡᱮ ᱨᱩᱸᱰᱟᱹ ᱵᱟᱝᱟ? ᱦᱮᱸ, ᱦᱮᱸ᱾ ᱦᱮᱸ᱾ ᱨᱩᱸᱰᱟᱹᱧ ᱧᱟᱢ ᱠᱮᱫᱮᱭᱟ, ᱦᱮᱸ? ᱦᱮᱸ? ᱠᱟᱹᱣᱞᱟᱹ ᱛᱟᱠᱚ ᱚᱲᱟᱜ ᱨᱮ ᱦᱟᱺᱰᱤ ᱧᱩᱧᱩ ᱠᱟᱱᱟ᱾ ᱟᱪᱪᱷᱟ᱾ ᱦᱩᱭᱱᱟ? ᱦᱮᱸ᱾ ᱟᱫᱚᱧ ᱢᱮᱛᱟᱭ ᱠᱟᱱᱟ, "ᱭᱟ, ᱟᱞᱟᱝ ᱢᱟ ᱫᱟᱭᱤᱛᱛᱚ ᱠᱚ ᱮᱢ ᱠᱟᱜ ᱞᱟᱝ ᱫᱚ᱾ ᱦᱳᱭ᱾ ᱪᱚᱞᱚ ᱞᱟᱝ ᱟᱹᱜᱩᱭᱟ ᱦᱟᱺᱰᱤ", ᱠᱟᱛᱷᱟ ᱱᱟ᱾ ᱦᱮᱸ᱾ ᱴᱷᱩᱢᱯᱩ ᱛᱟᱠᱚ ᱚᱲᱟᱜ ᱠᱷᱚᱱ᱾ ᱦᱳᱭ᱾ ᱦᱮᱸ᱾ ᱛᱚ ᱡᱚᱠᱷᱚᱱ ᱚᱸᱰᱮᱧ ᱥᱮᱱ ᱮᱱᱟ, ᱦᱮᱸ, ᱩᱱᱤ ᱞᱟᱹᱭᱮᱜᱼᱟᱭ, "ᱟᱢ ᱜᱮ ᱟᱹᱜᱩᱭ ᱢᱮ", ᱩᱱᱤ ᱢᱟᱭ ᱵᱩᱞ ᱪᱟᱵᱟ ᱟᱠᱟᱱᱟ᱾ ᱡᱟᱦᱟᱸ ᱞᱮᱠᱟᱭ ᱵᱩᱞ ᱟᱠᱟᱱᱟᱭ ᱥᱮ᱾ ᱴᱩᱠᱩᱡ ᱫᱚ ᱜᱩᱰᱨᱟᱹ ᱧᱩᱨ ᱠᱟᱜ ᱛᱤᱧᱟ᱾ ᱚᱱᱟ ᱠᱷᱟᱹᱛᱤᱨ ᱜᱮᱛᱚ ᱟᱢ ᱦᱚᱯᱚᱱ ᱟᱭᱳ ᱫᱚ ᱵᱟᱢ ᱵᱩᱡᱷᱟᱹᱣ ᱫᱟᱲᱮᱭᱟᱜ ᱠᱟᱱᱟ ᱠᱟᱛᱷᱟ, ᱚᱸᱰᱮ ᱠᱷᱚᱱᱤᱧ ᱨᱟᱠᱟᱵ ᱠᱟᱱ ᱛᱟᱦᱮᱸᱫ, ᱦᱮᱸ᱾ ᱯᱮᱲᱟ ᱦᱚᱲ ᱪᱮᱫ ᱤᱧ ᱞᱟᱹᱭ ᱟᱠᱚᱣᱟ ᱢᱟᱥᱮ, ᱚᱠᱟᱨᱮ ᱦᱟᱺᱰᱤᱧ ᱧᱟᱢ ᱟᱠᱚᱣᱟ ᱢᱟᱥᱮ? ᱥᱚᱫ ᱦᱟᱺᱰᱤ ᱢᱟ ᱡᱚᱛᱚ ᱯᱮ ᱵᱮᱠᱟᱨ ᱪᱟᱵᱟ ᱠᱮᱫ ᱠᱟᱛᱷᱟ ᱟᱸᱡᱚᱢ ᱛᱤᱧ ᱢᱮ᱾ ᱪᱮᱫ ᱠᱟᱛᱷᱟ? ᱚᱸᱰᱮ ᱠᱷᱚᱱᱤᱧ ᱨᱟᱠᱟᱵ ᱠᱟᱱ ᱛᱟᱦᱮᱸᱫ᱾ ᱟᱫᱚ ᱠᱟᱹᱴᱤᱡ ᱵᱚᱦᱚᱜ ᱟᱹᱪᱩᱨᱮᱱ ᱛᱤᱧᱟ᱾ ᱦᱮᱸ? ᱟᱫᱚ ᱴᱩᱠᱩᱡ ᱢᱟ ᱧᱩᱨ ᱮᱱᱟ, ᱡᱟᱦᱟᱸ ᱜᱤᱧ ᱱᱚᱝᱠᱟ ᱛᱤ ᱱᱚᱝᱠᱟᱧ ᱵᱚᱲᱦᱟᱣ ᱞᱮᱫᱼᱟ ᱛᱤ, ᱦᱮᱸ᱾ ᱚᱱᱮ ᱡᱮ ᱵᱚᱲᱦᱟᱣ ᱛᱩᱞᱩᱡ ᱡᱟᱦᱟᱸ ᱛᱤᱱᱟᱹᱜ ᱜᱤᱧ ᱜᱟᱹᱨᱤ ᱧᱟᱢ ᱞᱮᱫᱼᱟ, ᱮᱱᱮ ᱤᱱᱟᱹᱜ ᱛᱮ ᱱᱚᱸᱰᱮ ᱧᱩᱨ ᱞᱮᱱᱟ᱾ ᱚᱱᱟᱜᱮ ᱱᱚᱣᱟ ᱪᱟᱞᱟᱣᱮᱱ ᱛᱤᱧ ᱚᱲᱟᱜ, ᱟᱨᱦᱚᱸ ᱚᱲᱟᱜ ᱠᱷᱚᱱ ᱵᱮᱜᱽ ᱤᱧ ᱟᱹᱜᱩ ᱠᱮᱫ ᱛᱮ ᱱᱚᱣᱟ ᱡᱷᱩᱞᱟᱹ ᱨᱤᱧ ᱥᱟᱢᱵᱟᱣᱮᱫ ᱛᱟᱦᱮᱸᱜᱼᱟ, ᱱᱤᱭᱟᱹ ᱜᱮ ᱦᱩᱱᱟᱹᱝ ᱤᱧ ᱤᱫᱤ ᱠᱮᱢᱟ ᱦᱩᱱᱟᱹᱝ᱾ ᱦᱳᱭ, ᱱᱚᱣᱟ ᱡᱚᱸᱫᱽᱨᱟ ᱮᱢ ᱤᱫᱤ ᱛᱮ ᱯᱮᱲᱟ ᱦᱚᱲᱮᱢ ᱧᱩ ᱦᱚᱪᱚ ᱠᱚ ᱛᱤᱧᱟ ᱵᱟ? ᱦᱮᱸ? ᱟᱫᱚ ᱮ ᱦᱚᱯᱚᱱ᱾ ᱪᱮᱫ? ᱵᱚᱰᱚᱡ ᱠᱟᱛᱮ ᱫᱚ ᱵᱟᱝ ᱵᱟᱰᱟᱭᱚᱜᱼᱟ᱾ ᱵᱚᱰᱚᱡ ᱠᱟᱛᱮ ᱵᱟᱝ ᱵᱟᱰᱟᱭᱚᱜᱼᱟ? ᱦᱮᱸ ᱛᱤᱭᱟ᱾ ᱱᱤᱱᱟᱹ ᱤᱫᱤ ᱠᱟᱛᱮ ᱫᱚ ᱚᱠᱚᱭᱮᱢ ᱥᱟᱴᱷᱟᱣ ᱠᱚᱣᱟ? ᱦᱮᱸ? ᱚᱱᱟ ᱫᱚ ᱠᱷᱟᱹᱞᱤᱭᱟᱜ ᱫᱟᱭᱤᱛᱛᱚ ᱠᱚ ᱮᱢ ᱠᱟᱜ ᱯᱮᱭᱟ᱾ ᱦᱮᱸ? ᱦᱟᱯᱮ, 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 ᱦᱚᱯᱚᱱ ᱟᱭᱳ, ᱦᱟᱯᱮ, ᱦᱟᱯᱮ᱾ ᱵᱟᱹᱵᱩ, ᱵᱟᱹᱵᱩ, ᱤᱧ ᱵᱟᱹᱧ ᱢᱮᱛᱟ ᱯᱮᱭᱟ, ᱟᱞᱮ ᱫᱚ ᱫᱟᱞ ᱛᱤᱧ ᱪᱷᱟᱯᱟᱲ ᱪᱷᱟᱯᱟᱲ ᱟᱞᱮ ᱫᱚ ᱫᱟᱭᱤᱛᱛᱚ ᱫᱚ ᱛᱮᱦᱮᱧ ᱨᱮᱱᱟᱜ ᱫᱚ ᱵᱟᱝ ᱠᱟᱱᱟ ᱱᱚᱣᱟ ᱫᱟᱭᱤᱛᱛᱚ᱾ ᱟᱫᱚ? ᱟᱞᱮ ᱫᱚ ᱛᱤᱥ ᱥᱮᱫᱟᱭ ᱠᱷᱚᱡ, ᱵᱩᱡᱷᱟᱹᱣ ᱥᱮ ᱦᱚᱯᱚᱱ ᱟᱭᱳ? ᱦᱮᱸ᱾ ᱟᱞᱮ ᱫᱚ ᱠᱚ ᱱᱚᱣᱟ ᱮᱨᱤᱭᱟ ᱨᱮᱫᱚ ᱠᱚ ᱵᱟᱲᱟᱭᱟ ᱦᱟᱺᱰᱤ ᱜᱚᱜ ᱠᱚᱲᱟ ᱫᱚ ᱟᱞᱮ ᱜᱮ᱾ ᱟᱪᱪᱷᱟ, ᱱᱚᱝᱠᱟ ᱜᱮ ᱟᱫᱚ ᱡᱷᱚᱛᱚ ᱦᱚᱲᱟᱜ ᱯᱮ ᱧᱩᱨᱮᱫ ᱛᱟᱦᱮᱸᱫ ᱵᱟᱝ? ᱦᱮᱸ? ᱤᱧᱟᱜ ᱯᱮ ᱧᱩᱨ ᱠᱮᱫ ᱫᱚ? ᱦᱮᱸ? ᱮ, ᱦᱚᱯᱚᱱ ᱟᱭ, ᱵᱚᱨᱚᱝ ᱫᱟᱜ ᱠᱚ, ᱞᱚᱴᱟ ᱫᱟᱜ ᱠᱚ ᱚᱰᱚᱠ ᱠᱟᱜ ᱠᱚᱫᱚ᱾ ᱟᱵᱮ, ᱵᱚᱨᱚᱝ ᱯᱩᱭᱥᱟᱹᱧ ᱮᱢᱟᱢᱟ, ᱵᱚᱨᱚᱝ ᱯᱩᱭᱥᱟᱹᱧ ᱮᱢᱟᱢᱟ᱾ ᱞᱟᱹᱭ ᱛᱮᱫ ᱟᱞᱚᱢ ᱞᱟᱹᱭᱟ᱾ ᱦᱟᱺᱰᱤ ᱛᱮᱫ ᱟᱹᱜᱩᱣᱟᱹᱧ ᱢᱮ᱾ ᱵᱟᱝᱟ, ᱞᱟᱹᱭ ᱛᱮᱫ, ᱫᱚᱨᱠᱟᱨ ᱵᱟᱝᱟ᱾ ᱞᱟᱹᱭ ᱛᱮᱫ ᱟᱞᱚᱢ ᱞᱟᱹᱭᱟᱹᱧᱟ, ᱯᱩᱭᱥᱟᱹᱧ ᱮᱢᱟᱢᱟ᱾ ᱴᱷᱤᱠ ᱜᱮᱭᱟ, ᱛᱚᱵᱮ ᱞᱚᱜᱚᱱ ᱦᱟᱺᱰᱤ ᱟᱹᱜᱩ ᱠᱟᱛᱮ ᱦᱤᱡᱩᱜ ᱢᱮ, ᱤᱧ ᱚᱲᱟᱜ ᱤᱧ ᱪᱟᱞᱟᱜ ᱠᱟᱱᱟ᱾ ᱟᱹᱠᱷᱨᱤᱧ ᱦᱟᱺᱰᱤ ᱚᱠᱟᱨᱮ ᱧᱟᱢᱚᱜᱼᱟ? ᱤᱧ ᱟᱞᱚᱢ ᱠᱩᱞᱤᱧ ᱠᱟᱱᱟ, ᱤᱧ ᱵᱟᱲᱟᱭᱟ ᱵᱟ᱾ ᱟᱯᱮ ᱵᱩᱞ ᱵᱷᱩᱛᱲᱟᱝ ᱵᱟᱯᱮ ᱠᱩᱯᱞᱤᱭᱮᱫ ᱠᱟᱱᱟ ᱦᱮᱸᱭᱟ? ᱦᱮᱸ? ᱤᱧᱮᱢ ᱠᱩᱞᱤ ᱦᱚᱪᱚᱧ ᱠᱟᱱᱟ ᱵᱟ? ᱛᱚᱵᱮ ᱴᱷᱤᱠ ᱜᱮᱭᱟ᱾ ᱴᱷᱤᱠ ᱜᱮᱭᱟ, ᱞᱚᱜᱚᱱ ᱠᱤᱨᱤᱧ ᱟᱛᱮ ᱡᱟᱦᱟᱸ ᱠᱷᱚᱱ ᱜᱮᱢ ᱟᱹᱜᱩᱣᱟᱹᱧᱟ, ᱚᱲᱟᱜ ᱫᱚᱢ ᱥᱮᱴᱮᱨᱟᱹᱧᱟ᱾ ᱴᱷᱤᱠ᱾ ᱮ ᱵᱟᱯᱨᱮ, ᱱᱚᱣᱟ ᱫᱚ ᱪᱮᱫ ᱤᱧ ᱪᱤᱠᱟᱹ ᱠᱮᱜᱼᱟ? ᱢᱟᱱᱮ ᱦᱟᱺᱰᱤ ᱜᱚᱜ ᱠᱚᱲᱟ, ᱱᱚᱣᱟ ᱫᱚ ᱪᱮᱫ ᱮ ᱪᱤᱠᱟᱹ ᱠᱮᱜᱼᱟ? ᱧᱩᱛᱩᱢ ᱛᱟᱦᱮᱸ ᱠᱟᱱ ᱛᱤᱧᱟ ᱦᱟᱺᱰᱤ ᱜᱚᱜ ᱠᱚᱲᱟ, ᱡᱷᱚᱛᱚ ᱦᱚᱲ ᱠᱚ ᱴᱷᱤᱠᱟᱹ ᱞᱤᱫᱤᱧᱟ᱾ ᱢᱮᱱᱠᱷᱟᱱ ᱱᱚᱣᱟ ᱠᱟᱛᱷᱟ ᱡᱩᱫᱤ ᱠᱚ ᱟᱸᱡᱚᱢᱟ, ᱦᱟᱺᱰᱤ ᱜᱚᱜ ᱠᱚᱲᱟ ᱦᱟᱺᱰᱤ ᱜᱚᱜ ᱠᱟᱛᱮ ᱟᱹᱜᱩᱭᱮᱫ ᱛᱟᱦᱮᱸᱜ ᱟᱭ, ᱜᱩᱲᱫᱟᱹᱭᱮᱱᱟᱭ, ᱦᱟᱺᱰᱤ ᱴᱩᱠᱩᱡ ᱯᱚᱥᱟᱜ ᱮᱱᱟ, ᱦᱟᱺᱰᱤ ᱡᱷᱚᱛᱚ ᱦᱟᱱᱛᱮ ᱱᱟᱛᱮ ᱪᱷᱤᱛᱤ ᱵᱤᱛᱤ ᱪᱟᱵᱟᱭᱮᱱᱟ᱾ ᱵᱟᱝ, ᱵᱟᱝ, ᱟᱫᱚ ᱚᱠᱛᱚ ᱵᱟᱹᱧ ᱵᱤᱞᱚᱢᱟ᱾ ᱡᱟᱦᱟᱸ ᱠᱷᱚᱱ ᱜᱮ ᱟᱹᱠᱷᱨᱤᱧ ᱦᱟᱺᱰᱤ ᱨᱮᱦᱚᱸ ᱤᱧ ᱧᱟᱢ ᱠᱟᱛᱮ ᱟᱹᱜᱩ ᱦᱩᱭᱟᱹᱧᱟ, ᱵᱟᱠᱷᱟᱡ ᱤᱧᱟᱹᱜ ᱢᱟᱱ ᱥᱚᱢᱢᱟᱱ ᱤᱡᱽᱡᱚᱛ ᱡᱷᱚᱛᱚ ᱪᱟᱞᱟᱣ ᱪᱟᱵᱟᱜ ᱛᱤᱧᱟ᱾ ᱦᱟᱯᱮᱧ ᱪᱟᱞᱟᱣ ᱞᱮᱱ ᱜᱮ᱾